ᱪᱟᱞᱟᱜ ᱫᱚ ᱟᱢ? ᱦᱮᱸ? ᱚᱠᱟ ᱛᱮ ᱪᱟᱞᱟᱜ ᱟᱢ? ᱛᱤᱨᱮᱯᱮ ᱥᱮᱴᱮᱨ ᱠᱟᱱᱟ? ᱫᱮᱱ, ᱫᱮᱱ, ᱫᱮᱱ᱾ ᱟᱞᱮ ᱫᱚ ᱮᱱᱟᱱ ᱨᱮᱞᱮ ᱥᱮᱴᱮᱨ ᱠᱟᱱᱟ᱾ ᱦᱮᱸ, ᱪᱮᱫ ᱯᱮ ᱢᱮᱱᱟ? ᱦᱤᱡᱩᱜ ᱦᱤᱡᱩᱜ ᱛᱤᱧ ᱵᱤᱞᱚᱢ ᱮᱱᱟ ᱤᱧ ᱫᱚ ᱟᱹᱰᱤ ᱜᱟᱱ᱾ ᱤᱧ ᱵᱟᱲᱟᱭ ᱫᱟᱲᱮᱭᱟᱜ ᱠᱟᱱ ᱜᱮᱭᱟ, ᱯᱟᱥᱮ ᱟᱯᱮ ᱯᱮ ᱨᱟᱸᱜᱟᱣ ᱠᱟᱱᱟ᱾ ᱵᱟᱯᱮ ᱨᱟᱸᱜᱟᱣ ᱠᱟᱱᱟ ᱛᱚ? ᱵᱟᱞᱮ ᱨᱟᱸᱜᱟᱣ᱾ ᱟᱪᱪᱷᱟ, ᱴᱷᱤᱠ ᱜᱮᱭᱟ᱾ ᱛᱮᱦᱮᱧ ᱟᱯᱮᱭᱟᱜ ᱦᱟᱹᱡᱨᱤ ᱫᱤᱱ ᱠᱟᱱᱟ, ᱛᱮᱦᱮᱧ ᱟᱯᱮᱭᱟᱜ ᱵᱮᱛᱚᱱᱤᱧ ᱮᱢᱟ ᱯᱮᱭᱟ᱾ ᱦᱳᱭ ᱵᱚᱞᱮ, ᱮᱢᱟᱣᱟᱞᱮ ᱢᱮ, ᱚᱱᱟ ᱞᱟᱹᱜᱤᱫ ᱢᱟᱞᱮ ᱦᱮᱡ ᱟᱠᱟᱱ᱾ ᱦᱳᱭ, ᱚᱱᱟ ᱛᱮᱜᱮ ᱤᱧ ᱦᱚᱸ ᱟᱹᱰᱤ ᱩᱥᱟᱹᱨᱟ ᱜᱤᱧ ᱦᱮᱡ ᱮᱱᱟ, ᱪᱮᱫᱟᱜ ᱥᱮ ᱵᱟᱝᱠᱷᱟᱡ ᱤᱱᱟᱹᱜ ᱫᱤᱱ ᱠᱷᱚᱱ ᱜᱮᱯᱮ ᱠᱟᱹᱢᱤ ᱠᱟᱫᱟ, ᱛᱮᱦᱮᱧ ᱟᱯᱮᱭᱟᱜ ᱦᱟᱹᱡᱨᱤ, ᱟᱨ ᱤᱧ ᱡᱩᱫᱤ ᱴᱷᱤᱠ ᱥᱚᱢᱚᱭ ᱨᱮ ᱵᱟᱹᱧ ᱦᱮᱡ ᱞᱮᱱᱠᱷᱟᱡ ᱛᱮᱦᱮᱧ, ᱛᱟᱦᱞᱮ ᱟᱯᱮᱭᱟᱜ ᱢᱚᱱᱮ ᱠᱷᱟᱴᱚ ᱛᱟᱯᱮᱭᱟ᱾ ᱟᱪᱪᱷᱟ, ᱴᱷᱤᱠ ᱜᱮᱭᱟ᱾ ᱛᱤᱱᱟᱹᱜ ᱫᱤᱱ ᱠᱟᱛᱮ ᱯᱮ ᱠᱟᱹᱢᱤ ᱠᱟᱫᱟ? ᱦᱮᱸ, ᱛᱤᱱᱟᱹᱜ ᱫᱤᱱ ᱠᱟᱛᱮ ᱵᱚᱱ ᱠᱟᱹᱢᱤ ᱠᱟᱫᱟ? 4 ᱫᱤᱱ ᱠᱟᱛᱮ ᱞᱮ ᱠᱟᱹᱢᱤ ᱠᱟᱫᱟ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱤᱧ ᱡᱚᱛᱚ ᱯᱚᱭᱥᱟ ᱫᱚ ᱵᱟᱹᱧ ᱮᱢ ᱫᱟᱲᱮᱭᱟᱜ ᱯᱮ ᱨᱮᱦᱚᱸ, ᱛᱷᱚᱲᱟ ᱛᱷᱚᱲᱤ ᱵᱟᱡᱟᱨ ᱞᱟᱹᱜᱤᱫ ᱤᱧ ᱮᱢᱟ ᱯᱮᱭᱟ᱾ ᱟᱨ ᱫᱟᱨᱟᱭ ᱥᱚᱯᱛᱟ ᱫᱚ ᱚᱱᱟ ᱵᱟᱹᱠᱤᱭᱟᱜ ᱯᱚᱭᱥᱟ ᱦᱚᱸᱧ ᱮᱢᱟ ᱯᱮᱭᱟ᱾ ᱡᱚᱛᱚ ᱯᱚᱭᱥᱟ ᱫᱚ ᱵᱟᱢ ᱮᱢᱟ ᱞᱮ ᱛᱮ? ᱟᱨᱮ, ᱚᱱᱠᱟ ᱜᱮ ᱟᱭᱢᱟ ᱥᱟᱭᱤᱰ ᱦᱮᱱᱟᱜ ᱛᱤᱧᱟᱹ ᱤᱧᱟᱹᱜ ᱫᱚ᱾ ᱚᱸᱰᱮ ᱦᱚᱸ ᱴᱟᱠᱟ ᱯᱚᱭᱥᱟᱧ ᱮᱢᱟ ᱠᱚᱣᱟ, ᱪᱮᱫᱟᱜ ᱥᱮ ᱴᱷᱤᱠ ᱥᱚᱢᱚᱭ ᱨᱮ ᱵᱮᱝᱠ ᱵᱟᱹᱧ ᱪᱟᱞᱟᱣ ᱫᱟᱲᱮᱭᱟᱫᱟ, ᱟᱨ ᱚᱱᱟ ᱵᱮᱝᱠ ᱦᱚᱸᱠᱚ ᱵᱚᱱᱫᱚ ᱠᱮᱫᱟ᱾ ᱟᱪᱪᱷᱟ, ᱴᱷᱤᱠ ᱜᱮᱭᱟ, ᱢᱟ ᱟᱪᱪᱷᱟ, ᱫᱮᱞᱟ ᱦᱤᱡᱩᱜ ᱯᱮ ᱟᱨ ᱯᱚᱭᱥᱟ ᱤᱫᱤ ᱯᱮ᱾ ᱦᱳᱭ, ᱴᱷᱤᱠ ᱜᱮᱭᱟ᱾ ᱦᱳᱭ, ᱛᱚᱵᱮ ᱢᱟ, ᱛᱚᱵᱮ ᱟᱞᱮ ᱫᱚᱞᱮ ᱪᱟᱞᱟᱜ ᱦᱳᱭ, ᱴᱷᱤᱠ ᱜᱮ, ᱪᱟᱞᱟᱣ ᱫᱚ ᱪᱟᱞᱟᱜ ᱯᱮ᱾ ᱠᱟᱹᱢᱤ ᱨᱮ ᱠᱤᱱᱛᱩ ᱴᱷᱤᱠ ᱥᱚᱢᱚᱭ ᱨᱮᱯᱮ ᱦᱤᱡᱩᱜᱼᱟ, ᱟᱨ ᱵᱟᱝᱠᱷᱟᱡ ᱠᱤᱱᱛᱩ ᱡᱮᱴᱟ ᱵᱮᱛᱚᱱ ᱵᱟᱹᱠᱤ ᱛᱟᱦᱮᱱ ᱛᱟᱯᱮᱭᱟ, ᱫᱟᱨᱟᱭ ᱫᱚᱢ ᱠᱤᱱᱛᱩ ᱚᱱᱟ ᱵᱮᱛᱚᱱ ᱫᱚ ᱵᱟᱹᱧ ᱮᱢᱟ ᱯᱮᱭᱟ᱾ ᱦᱳᱭ, ᱠᱟᱹᱢᱤ ᱫᱚ ᱫᱤᱱᱟᱹᱢ ᱜᱮᱞᱮ ᱦᱤᱡᱩᱜᱼᱟ᱾ ᱦᱳᱭ, ᱴᱷᱤᱠ ᱜᱮᱭᱟ, ᱢᱟ ᱛᱟᱦᱞᱮ ᱪᱟᱞᱟᱜ ᱯᱮ᱾ ᱦᱳᱭ᱾ ᱛᱮᱦᱮᱧ ᱢᱟ ᱱᱚᱝᱠᱟ ᱛᱤᱧ ᱠᱩᱞ ᱠᱟᱜ ᱠᱚᱣᱟ᱾ ᱟᱨ ᱤᱧ ᱴᱷᱮᱱ ᱢᱟ ᱤᱱᱟᱹᱜ ᱜᱟᱱ ᱴᱟᱠᱟ ᱯᱚᱭᱥᱟ ᱵᱟᱝ ᱛᱟᱦᱮᱸ ᱠᱟᱱᱟ, ᱚᱱᱟᱛᱮ ᱡᱚᱛᱚ ᱯᱚᱭᱥᱟ ᱦᱚᱸ ᱵᱟᱹᱧ ᱮᱢᱟ ᱫᱟᱲᱮᱭᱟᱠᱚᱣᱟ᱾ ᱵᱟᱝ, ᱫᱟᱨᱟᱭ ᱥᱚᱯᱛᱟ ᱫᱚ ᱡᱚᱛᱚ ᱴᱟᱠᱟ ᱯᱚᱭᱥᱟ ᱜᱤᱧ ᱮᱢᱟ ᱠᱚᱣᱟ᱾ ᱛᱤᱱᱟᱹᱜ ᱵᱟᱹᱲᱛᱤ ᱪᱟᱞᱟᱜᱼᱟ, ᱤᱱᱟᱹᱜ ᱜᱮ ᱤᱧ ᱦᱚᱸ ᱟᱹᱰᱤ ᱦᱟᱢᱟᱞᱤᱧ ᱟᱹᱭᱠᱟᱹᱣᱟ ᱢᱚᱱ ᱨᱮ᱾ ᱵᱟᱝ, ᱚᱱᱠᱟ ᱜᱮ ᱟᱨᱦᱚᱸ ᱮᱴᱟᱜ ᱥᱟᱭᱤᱰ ᱢᱮᱱᱟᱜ ᱛᱤᱧᱟᱹ, ᱚᱸᱰᱮ ᱵᱟᱹᱧ ᱪᱟᱞᱟᱜᱼᱟ᱾ ᱟᱨ ᱤᱧ ᱫᱚ ᱵᱟᱹᱧ ᱵᱤᱞᱚᱢᱟ᱾ ᱤᱭᱟᱹ, ᱛᱷᱤᱨᱚᱜ ᱢᱮᱥᱮ᱾ ᱤᱭᱟᱹ, ᱤᱧ ᱦᱚᱸ ᱵᱟᱹᱧ ᱡᱚᱢᱟ᱾ ᱟᱢ ᱢᱟᱛᱚ ᱟᱹᱰᱤ ᱱᱟᱣᱟ ᱜᱤᱧ ᱧᱮᱞ ᱠᱮᱫ ᱢᱮᱭᱟ᱾ ᱦᱳᱭ, ᱤᱧ ᱫᱚ ᱱᱟᱣᱟ ᱜᱮ᱾ ᱟᱢ ᱫᱚᱢ ᱱᱟᱣᱟ ᱜᱮ ᱱᱚᱣᱟ ᱵᱟᱡᱟᱨ ᱠᱟᱹᱢᱤ ᱫᱚ? ᱟᱢ ᱫᱚ ᱚᱠᱟ ᱟᱹᱛᱩ ᱨᱮᱱ ᱠᱟᱱᱟᱢ? ᱟᱞᱮ ᱫᱚ ᱟᱹᱰᱤ ᱥᱟᱺᱜᱤᱧ, ᱟᱨ ᱱᱚᱣᱟ ᱵᱟᱡᱟᱨ ᱛᱟᱞᱟ ᱨᱮᱜᱤᱧ ᱛᱟᱦᱮᱱ ᱠᱟᱱᱟ᱾ ᱚ, ᱟᱨ ᱱᱚᱣᱟ ᱵᱟᱡᱟᱨ ᱛᱟᱞᱟ ᱨᱮᱜᱮᱢ ᱛᱟᱦᱮᱱ ᱠᱟᱱᱟ? ᱟᱨ ᱟᱢᱟᱜ ᱧᱩᱛᱩᱢ ᱫᱚ ᱪᱮᱫ ᱛᱟᱢ? ᱤᱧᱟᱹᱜ ᱧᱩᱛᱩᱢ ᱫᱚ ᱥᱚᱞᱢᱟ᱾ ᱟᱢᱟᱜ ᱧᱩᱛᱩᱢ ᱫᱚ ᱥᱚᱞᱢᱟ, ᱵᱟᱝ? ᱟᱹᱰᱤ ᱢᱚᱡᱽ ᱱᱟᱯᱟᱭ ᱧᱩᱛᱩᱢ ᱛᱟᱢ ᱟᱢᱟᱜ ᱫᱚ᱾ ᱪᱮᱫᱟᱜ ᱥᱮ ᱛᱮᱦᱮᱧ ᱢᱟ ᱤᱧᱟᱹᱜ ᱦᱟᱹᱡᱨᱤ ᱠᱟᱱᱟ, ᱛᱮᱦᱮᱧ ᱢᱟ ᱡᱚᱛᱚ ᱦᱚᱲ ᱴᱟᱠᱟ ᱯᱚᱭᱥᱟ ᱮᱢ ᱠᱟᱛᱮᱧ ᱵᱤᱫᱟᱹᱭ ᱪᱟᱵᱟ ᱠᱟᱜ ᱠᱚᱣᱟ᱾ ᱟᱨ ᱱᱚᱝᱠᱟ ᱫᱚ ᱛᱤᱥ ᱦᱚᱸ ᱟᱞᱚᱢ ᱛᱟᱭᱚᱢ ᱪᱟᱵᱟᱜᱼᱟ᱾ ᱟᱪᱪᱷᱟ, ᱴᱷᱤᱠ ᱜᱮᱭᱟ, ᱫᱮᱞᱟ ᱦᱤᱡᱩᱜ ᱢᱮ᱾ ᱟᱨ ᱛᱮᱦᱮᱧ ᱟᱢᱟᱜ ᱧᱩᱛᱩᱢ ᱦᱚᱸ ᱠᱷᱟᱛᱟ ᱨᱤᱧ ᱚᱞ ᱨᱟᱠᱟᱵ ᱠᱟᱜᱼᱟ᱾ ᱟᱨ ᱯᱚᱭᱥᱟ ᱤᱫᱤ ᱢᱮ᱾ ᱟᱨ ᱜᱟᱯᱟ ᱠᱷᱚᱡ ᱡᱮᱱᱚ ᱠᱟᱹᱢᱤ ᱴᱷᱤᱠ ᱥᱚᱢᱚᱭ ᱨᱮᱢ ᱦᱤᱡᱩᱜᱼᱟ᱾ ᱟᱨ ᱥᱚᱢᱚᱭ ᱢᱚᱛᱚᱱ ᱵᱟᱢ ᱦᱮᱡ ᱞᱮᱱᱠᱷᱟᱡ ᱠᱟᱹᱢᱤ ᱨᱮ ᱠᱤᱱᱛᱩ ᱵᱟᱹᱧ ᱥᱚᱸᱜᱮ ᱫᱟᱲᱮᱭᱟᱢᱟ᱾ ᱟᱪᱪᱷᱟ, ᱴᱷᱤᱠ ᱜᱮᱭᱟ᱾ ᱱᱮ ᱥᱟᱵ ᱢᱮ᱾ ᱠᱟᱹᱢᱤ ᱛᱮ ᱠᱤᱱᱛᱩ ᱴᱷᱤᱠ ᱥᱚᱢᱚᱭ ᱨᱮᱜᱮᱢ ᱦᱤᱡᱩᱜᱼᱟ᱾ ᱟᱨ ᱠᱟᱹᱢᱤ ᱠᱤᱱᱛᱩ ᱢᱚᱴᱟ ᱢᱚᱴᱟ ᱟᱞᱚᱢ ᱜᱮᱯᱟ᱾ ᱪᱮᱫᱟᱜ ᱥᱮ ᱡᱟᱦᱟᱸᱭ ᱦᱚᱲ ᱠᱟᱹᱢᱤ ᱠᱚ ᱜᱮᱯᱟ, ᱩᱱᱠᱩ ᱫᱚ ᱤᱧᱟᱹᱜ ᱥᱟᱭᱤᱰ ᱫᱚ ᱢᱚᱴᱷᱮ ᱢᱚᱴᱷᱮ ᱜᱮ ᱵᱟᱹᱧ ᱦᱮᱡ ᱦᱚᱪᱚ ᱠᱚᱣᱟ᱾ ᱟᱪᱪᱷᱟ, ᱴᱷᱤᱠ ᱜᱮᱭᱟ, ᱢᱮᱱᱠᱷᱟᱱ ᱤᱧ ᱫᱚᱧ ᱪᱟᱞᱟᱜᱼᱟ᱾ ᱦᱳᱭ, ᱢᱟ ᱪᱟᱞᱟᱜ ᱢᱮ᱾ ᱵᱟᱦ, ᱛᱤᱱᱟᱹᱜ ᱱᱟᱯᱟᱭ ᱧᱩᱛᱩᱢ ᱛᱟᱭ, ᱥᱚᱞᱢᱟ᱾ ᱱᱚᱝᱠᱟᱱ ᱠᱩᱲᱤ ᱫᱚ ᱤᱧ ᱴᱷᱮᱱ ᱫᱚ ᱛᱤᱥ ᱦᱚᱸ ᱵᱟᱠᱚ ᱦᱮᱡ ᱠᱟᱱᱟ᱾ ᱧᱩᱛᱩᱢ ᱡᱮᱢᱚᱱ ᱛᱟᱭ, ᱨᱩᱯ ᱢᱩᱴᱷᱟᱹᱱ ᱦᱚᱸ ᱚᱱᱠᱟ ᱛᱟᱭ ᱜᱮ᱾ ᱧᱩᱛᱩᱢ ᱛᱟᱭ ᱦᱚᱸ ᱥᱚᱞᱢᱟ᱾ ᱵᱟᱝ, ᱱᱩᱭ ᱫᱚ ᱪᱷᱚᱞᱮ ᱵᱚᱞᱮ ᱠᱚᱥᱚᱞᱮ ᱦᱚᱸ, ᱱᱩᱭ ᱫᱚ ᱤᱧᱟᱜ ᱞᱮᱸᱜᱟ ᱛᱤ ᱨᱮᱧ ᱟᱹᱜᱩᱭᱮᱭᱟ᱾ ᱪᱮᱫᱟᱜ ᱥᱮ ᱱᱚᱝᱠᱟᱱ ᱠᱩᱲᱤ ᱧᱮᱞ ᱛᱮᱫᱚ ᱱᱩᱭ ᱛᱚᱯᱚᱱ ᱴᱷᱤᱠᱟᱹᱫᱟᱨ ᱫᱚ ᱩᱞᱤ ᱫᱟᱜ ᱫᱚ ᱢᱚᱴᱷᱮ ᱢᱚᱴᱷᱮ ᱜᱮ ᱵᱟᱭ ᱥᱟᱢᱲᱟᱣ ᱫᱟᱲᱮᱭᱟᱜᱼᱟ᱾ ᱵᱟᱝ, ᱤᱧ ᱫᱚ ᱵᱟᱹᱧ ᱵᱤᱞᱚᱢᱟ᱾ ᱱᱩᱭ ᱥᱚᱞᱢᱟ ᱧᱩᱛᱩᱢᱟᱱ ᱠᱩᱲᱤ ᱨᱮᱜᱮ ᱯᱤᱪᱷᱚᱱ ᱨᱮᱜᱮ ᱤᱧ ᱫᱚᱧ ᱞᱟᱜᱟᱣ ᱞᱮᱱ ᱜᱮ ᱧᱤᱫᱤᱨ ᱞᱮᱠᱟ᱾ ᱵᱟᱝ ᱫᱚᱧ ᱪᱟᱞᱟᱣ ᱞᱮᱱ ᱜᱮ, ᱚᱱᱠᱟ ᱜᱮ ᱟᱨ ᱢᱤᱫᱴᱮᱱ ᱥᱮᱴ ᱢᱮᱱᱟᱜ ᱛᱤᱧᱟᱹ, ᱚᱸᱰᱮ ᱵᱟᱨᱮᱛᱮ ᱤᱧ ᱦᱚᱸ ᱯᱷᱳᱱ ᱠᱟᱛᱮ ᱠᱚ ᱦᱚᱦᱚ ᱟᱹᱫᱤᱧ ᱛᱟᱦᱮᱱᱟ᱾ ᱵᱟᱝ, ᱚᱸᱰᱮᱧ ᱪᱟᱞᱟᱣ ᱞᱮᱱ ᱜᱮ᱾